ᱚᱱᱟ ᱛᱮᱠᱚ ᱢᱮᱱᱟ, ᱠᱷᱟᱹᱡᱟᱹᱲᱤ ᱠᱚ ᱟᱛᱟ ᱞᱮᱠᱷᱟᱱ ᱢᱤᱫ ᱵᱟᱨᱭᱟ ᱠᱷᱟᱹᱡᱟᱹᱲᱤ ᱫᱚ ᱜᱤᱛᱤᱞᱚᱜ ᱜᱮᱭᱟ᱾ ᱠᱷᱟᱹᱡᱟᱹᱲᱤ ᱠᱚ ᱟᱛᱟ ᱞᱮᱠᱷᱟᱱ ᱢᱤᱫ ᱵᱟᱨᱭᱟ ᱠᱷᱟᱹᱡᱟᱹᱲᱤ ᱫᱚ ᱜᱤᱛᱤᱞᱚᱜ ᱜᱮᱭᱟ᱾ ᱟᱨ ᱱᱚᱜᱼᱚ ᱱᱚᱝᱠᱟᱱ ᱯᱷᱟᱱᱥᱮᱱ ᱴᱟᱺᱰᱤ ᱨᱮ ᱦᱮᱡ ᱠᱟᱛᱮᱫ ᱢᱤᱫ ᱵᱟᱨ ᱠᱚᱲᱟ ᱠᱩᱲᱤ ᱦᱚᱸᱠᱚ ᱤᱛᱤᱞᱚᱜ ᱜᱮᱭᱟ, ᱢᱤᱫ ᱵᱟᱨ ᱠᱚᱲᱟ ᱠᱩᱲᱤ ᱦᱚᱸᱠᱚ ᱤᱛᱤᱞᱚᱜ ᱜᱮᱭᱟ᱾ ᱚᱱᱠᱟᱱᱟᱜ ᱢᱮᱱᱟ ᱠᱚ, ᱨᱟᱥᱟ ᱠᱷᱟᱹᱛᱤᱨ ᱵᱷᱟᱶᱟᱨ, ᱨᱟᱥᱟ ᱠᱷᱟᱹᱛᱤᱨ ᱵᱷᱟᱶᱟᱨ ᱵᱟᱦᱟ ᱨᱮᱠᱚ ᱛᱟᱹᱠᱤᱡᱚᱜᱼᱟ᱾ ᱨᱟᱥᱟ ᱪᱮᱯᱮᱡ ᱠᱷᱟᱹᱛᱤᱨ ᱵᱷᱟᱶᱟᱨ ᱵᱟᱦᱟ ᱨᱮᱠᱚ ᱛᱟᱹᱠᱤᱡᱚᱜᱼᱟ᱾ ᱟᱨ ᱱᱟᱦᱟᱜ ᱡᱤᱱᱥ ᱯᱮᱱᱴ ᱠᱩᱲᱤ ᱧᱮᱞᱛᱮ ᱢᱤᱫ ᱵᱟᱨ ᱦᱟᱲᱟᱢ ᱦᱚᱸ ᱛᱮᱨᱮ ᱱᱟᱢ ᱠᱚ ᱱᱟᱹᱠᱤᱡᱚᱜᱼᱟ᱾ ᱢᱮᱱᱟᱜᱼᱟ᱾ ᱟᱨᱮ ᱡᱚᱢ ᱨᱮᱱᱟᱜ ᱢᱚᱡᱟ ᱛᱟᱵᱮᱱ ᱠᱷᱟᱹᱡᱟᱹᱲᱤ ᱨᱮ ᱢᱮᱱᱟᱜᱼᱟ, ᱮᱱᱮᱡ ᱨᱮᱱᱟᱜ ᱢᱚᱡᱟ ᱠᱩᱞᱦᱤ ᱫᱷᱩᱲᱤ ᱨᱮ ᱢᱮᱱᱟᱜᱼᱟ᱾ ᱚᱠᱚᱭ ᱚᱠᱟᱴᱟᱜ ᱯᱮ ᱠᱩᱥᱤᱭᱟᱜᱼᱟ ᱵᱚᱭᱦᱟ, ᱵᱟᱹᱧ ᱞᱟᱹᱭ ᱠᱮᱭᱟ ᱤᱧ, ᱢᱮᱱᱠᱷᱟᱱ ᱫᱩᱞᱟᱹᱲ ᱨᱮᱱᱟᱜ ᱢᱚᱡᱟ ᱫᱚ ᱪᱷᱟᱹᱰᱣᱤ ᱠᱩᱲᱤ ᱨᱮ ᱢᱮᱱᱟᱜᱼᱟ᱾ ᱢᱮᱱᱫᱟᱭ, ᱠᱩᱲᱤ ᱜᱮᱥᱮᱧ ᱵᱩᱲᱦᱤ ᱟᱠᱟᱱ, ᱢᱚᱱᱮ ᱫᱚ ᱦᱟᱹᱨᱭᱟᱹᱲ ᱜᱮ, ᱟᱨ ᱪᱟᱠᱷᱟ ᱠᱟᱛᱮ ᱧᱮᱞ ᱢᱮ ᱵᱚᱨᱚᱝ, ᱵᱮᱨᱮᱞ ᱛᱟᱞᱮ ᱠᱷᱚᱱ ᱫᱚ ᱥᱤᱵᱤᱞᱟ ᱵᱤᱞᱤ ᱛᱟᱞᱮ ᱜᱮ᱾ ᱵᱮᱨᱮᱞ ᱛᱤᱨᱤᱞ ᱠᱟᱥᱟ ᱜᱮᱭᱟ, ᱵᱤᱞᱤ ᱛᱤᱨᱤᱞ ᱦᱮᱲᱮᱢ, ᱟᱨᱮ ᱢᱟᱨᱮ ᱯᱚᱴᱚᱢ ᱡᱚᱡᱚ ᱥᱤᱵᱤᱞ, ᱡᱚᱢ ᱢᱮ ᱞᱮᱲᱮᱢ ᱞᱮᱲᱮᱢ᱾ ᱛᱟᱦᱞᱮ ᱠᱚᱲᱟ ᱠᱩᱲᱤ ᱫᱚ ᱪᱮᱫ ᱯᱮ ᱢᱮᱱᱮᱜᱼᱟ? ᱱᱟᱦᱟᱜ ᱠᱚᱲᱟ ᱠᱩᱲᱤ ᱫᱚ ᱱᱚᱝᱠᱟ ᱠᱚ ᱢᱮᱱᱮᱜᱼᱟ, ᱟᱨᱮ ᱦᱟᱨᱟ ᱜᱚᱫᱚᱜ ᱡᱩᱣᱟᱹᱱ ᱢᱚᱱᱮ ᱦᱮᱞᱠᱟᱣ ᱨᱟᱠᱟᱵ ᱠᱟᱱ, ᱟᱨ ᱱᱟᱣᱟ ᱡᱩᱨᱤ ᱫᱩᱞᱟᱹᱲ ᱜᱟᱛᱮ ᱢᱚᱱᱮᱭ ᱠᱷᱚᱡᱚᱜ ᱠᱟᱱ᱾ ᱟᱨᱮ ᱢᱚᱱᱮ ᱞᱮᱱᱟ ᱩᱠᱩ ᱠᱟᱛᱷᱟ ᱞᱟᱹᱞᱟᱹᱭ ᱥᱟᱱᱟᱧ ᱠᱟᱱ, ᱟᱨ ᱟᱢ ᱥᱟᱶᱛᱮ ᱠᱩᱲᱤ ᱤᱧ ᱫᱚ ᱫᱩᱞᱟᱹᱲ ᱥᱟᱱᱟᱧ ᱠᱟᱱ᱾